ᱚᱱᱟ ᱫᱚ ᱮᱢ ᱧᱚᱜ ᱟᱠᱚ ᱠᱟᱱᱟ ᱠᱷᱚᱨᱪᱟ᱾ ᱟᱪᱪᱷᱟ, ᱜᱚᱱᱮᱥ ᱪᱚᱱᱫᱨᱚ ᱢᱩᱨᱢᱩ ᱡᱟᱦᱟᱸ ᱠᱟᱛᱷᱟ ᱟᱵᱚ ᱥᱟᱢᱟᱝ ᱨᱮ ᱫᱚᱦᱚ ᱠᱮᱜᱼᱟᱭ, ᱚᱱᱟ ᱪᱮᱛᱟᱱ ᱨᱮ ᱤᱧ ᱛᱷᱚᱲᱟ ᱟᱨ ᱢᱤᱫ ᱵᱟᱨ ᱠᱟᱛᱷᱟᱧ ᱡᱩᱴᱤᱡᱟ᱾ ᱜᱚᱱᱮᱥ ᱟᱹᱰᱤ ᱪᱮᱦᱨᱟ ᱩᱱᱠᱤᱱᱮ ᱵᱩᱡᱷᱟᱹᱣ ᱠᱮᱫ ᱠᱤᱱᱟ ᱵᱟᱨ ᱦᱚᱲ᱾ ᱟᱫᱚ ᱤᱧ ᱵᱟᱝᱜᱟᱞ ᱨᱮᱜᱮ ᱱᱩᱠᱩ ᱡᱟᱦᱟᱸᱭ ᱟᱞᱮ ᱫᱚ ᱱᱚᱱ ᱯᱚᱞᱤᱴᱤᱠᱟᱞ, ᱟᱞᱮᱭᱟᱜ ᱥᱚᱝᱜᱚᱴᱷᱚᱱ ᱫᱚ ᱱᱚᱱ ᱯᱚᱞᱤᱴᱤᱠᱟᱞ ᱠᱚ ᱨᱚᱲᱟ, ᱩᱱᱠᱩ ᱨᱮᱱ ᱟᱹᱭᱩᱨᱤᱭᱟᱹ ᱠᱚᱧ ᱠᱩᱞᱤ ᱠᱮᱫ ᱠᱚᱣᱟ, "ᱪᱮᱫᱟᱜ ᱱᱚᱝᱠᱟ ᱯᱮ ᱨᱚᱲᱟ? ᱵᱷᱳᱴ ᱢᱟ ᱟᱯᱮ ᱦᱚᱸᱯᱮ ᱮᱢᱮᱫ ᱜᱮᱭᱟ᱾" ᱟᱫᱚ ᱩᱱᱠᱩᱣᱟᱜ ᱢᱤᱫᱴᱟᱝ ᱟᱨᱜᱩᱢᱮᱱᱴ ᱫᱚ ᱱᱚᱣᱟ ᱠᱟᱱᱟ ᱡᱮ ᱟᱵᱚᱨᱮᱱ ᱦᱚᱲ ᱟᱹᱰᱤᱜᱟᱱ ᱯᱟᱨᱴᱤ ᱨᱮᱠᱚ ᱦᱟᱹᱴᱤᱧ ᱟᱠᱟᱱᱟ᱾ ᱤᱱᱟᱹᱠᱷᱟᱱ ᱡᱩᱫᱤ ᱡᱮᱛᱮ ᱦᱚᱲ ᱱᱚᱣᱟ ᱥᱚᱝᱜᱚᱴᱷᱚᱱ ᱨᱮᱭᱟᱜ ᱢᱤᱫᱩᱱ ᱨᱮ ᱜᱟᱞᱢᱟᱨᱟᱣ ᱨᱮ ᱱᱮᱣᱛᱟ ᱠᱚ ᱠᱷᱟᱱ, ᱱᱚᱱ ᱯᱚᱞᱤᱴᱤᱠᱟᱞ ᱢᱮᱱ ᱞᱮᱠᱷᱟᱱ ᱠᱚ ᱴᱷᱤᱠᱟᱹᱭᱟ ᱱᱚᱰᱮ ᱫᱚ ᱡᱟᱦᱟᱱ ᱯᱟᱨᱴᱤ ᱵᱤᱥᱮᱥ ᱨᱮᱭᱟᱜ ᱥᱚᱝᱜᱚᱴᱷᱚᱱ ᱫᱚ ᱵᱟᱝ ᱠᱟᱱᱟ᱾ ᱤᱱᱟᱹᱠᱷᱟᱱ ᱡᱮᱛᱮ ᱦᱚᱲ ᱜᱮ ᱚᱸᱰᱮ ᱠᱚ ᱦᱮᱡ ᱫᱟᱲᱮᱭᱟᱜᱼᱟ, ᱡᱟᱦᱟᱸ ᱯᱟᱨᱴᱤ ᱨᱮᱱ ᱜᱮ, ᱠᱟᱨᱚᱱ ᱚᱱᱟ ᱥᱚᱝᱜᱚᱴᱷᱚᱱ ᱪᱮ ᱚᱱᱟ ᱢᱤᱫᱩᱱ ᱫᱚ ᱱᱚᱱ ᱯᱚᱞᱤᱴᱤᱠᱟᱞ ᱥᱚᱝᱜᱚᱴᱷᱚᱱ ᱥᱮᱫ ᱠᱷᱚᱱ ᱦᱩᱭᱩᱜ ᱠᱟᱱᱟ᱾ ᱱᱚᱣᱟ ᱢᱤᱫᱴᱟᱝ ᱟᱨᱜᱩᱢᱮᱱᱴ᱾ ᱟᱨ ᱫᱚᱥᱟᱨ ᱫᱚ ᱩᱱᱠᱩ ᱛᱟᱞᱟᱨᱮ ᱱᱚᱣᱟ ᱪᱤᱱᱛᱟᱹ ᱛᱟᱦᱮᱱᱟ ᱡᱮ ᱟᱹᱫᱤᱵᱟᱹᱥᱤ ᱠᱚᱢᱟ ᱟᱹᱰᱤᱜᱟᱱ ᱯᱟᱨᱴᱤ ᱨᱮᱵᱚ ᱦᱟᱹᱴᱤᱧ ᱟᱠᱟᱱᱟ, ᱪᱮᱫ ᱞᱮᱠᱟᱛᱮ ᱵᱚ ᱡᱩᱢᱤᱫ ᱠᱚᱣᱟ? ᱡᱮᱛᱮ ᱦᱚᱲ ᱢᱤᱫ ᱯᱟᱨᱴᱤ ᱨᱮᱢᱟ ᱵᱟᱠᱚ ᱦᱮᱡ ᱫᱟᱲᱮᱭᱟᱜᱼᱟ᱾ ᱤᱱᱟᱹᱠᱷᱟᱱ ᱯᱟᱨᱴᱤ ᱪᱮ ᱯᱚᱞᱤᱴᱤᱠᱥ ᱫᱚ ᱟᱵᱚᱭ ᱦᱟᱹᱴᱤᱧ ᱵᱚᱜᱮᱭᱟ, ᱟᱵᱚ ᱫᱚ ᱵᱟᱭ ᱡᱩᱢᱤᱫ ᱫᱟᱲᱮᱭᱟᱵᱚᱣᱟ᱾ ᱱᱚᱣᱟ ᱵᱟᱨᱭᱟ ᱩᱱᱠᱩᱣᱟᱜ ᱪᱤᱱᱛᱟᱹ ᱫᱷᱟᱨᱟ᱾ ᱟᱫᱚ ᱱᱚᱣᱟ ᱪᱮᱛᱟᱱ ᱨᱮ ᱤᱧ ᱢᱤᱫ ᱵᱟᱨ ᱠᱟᱛᱷᱟ ᱞᱟᱹᱭ ᱥᱟᱱᱟᱧᱟ ᱟᱯᱮ ᱡᱮᱛᱮ ᱦᱚᱲ ᱵᱩᱡᱷᱟᱹᱣ ᱞᱟᱹᱜᱤᱫ᱾ ᱡᱮᱭᱥᱮ ᱢᱤᱫᱴᱟᱝ ᱩᱫᱟᱦᱚᱨᱚᱱ ᱵᱚ ᱥᱟᱵ ᱢᱟ, ᱵᱟᱝᱜᱟᱞ ᱨᱮ ᱪᱮ ᱩᱲᱤᱥᱥᱟ ᱨᱮ ᱪᱮ ᱵᱤᱦᱟᱨ ᱪᱮ ᱯᱟᱧᱡᱟᱵ ᱨᱮ, ᱡᱟᱦᱟᱸ ᱨᱟᱡᱽ ᱨᱮᱜᱮ ᱵᱟᱝᱜᱟᱞᱤ, ᱵᱤᱦᱟᱨᱤ, ᱩᱲᱤᱭᱟ, ᱯᱟᱧᱡᱟᱵᱤ ᱢᱤᱫᱴᱟᱝ ᱯᱟᱨᱴᱤ ᱨᱮᱫᱚ ᱵᱟᱹᱱᱩᱜ ᱠᱚᱣᱟ, ᱟᱹᱰᱤ ᱥᱟᱸᱜᱮ ᱯᱟᱨᱴᱤ ᱨᱮᱠᱚ ᱦᱟᱹᱴᱤᱧ ᱟᱠᱟᱱᱟ᱾ ᱵᱟᱝᱜᱟᱞᱤ ᱜᱮ ᱵᱤᱡᱮᱯᱤ ᱨᱮ, ᱵᱟᱝᱜᱟᱞᱤ ᱜᱮ ᱴᱤᱮᱢᱥᱤ, ᱵᱟᱝᱜᱟᱞᱤ ᱜᱮ ᱥᱤᱯᱤᱮᱢ, ᱢᱟᱱᱮ ᱵᱟᱝᱜᱟᱞᱤ ᱜᱮ ᱠᱚᱝᱜᱨᱮᱥ, ᱡᱮᱛᱮ ᱯᱟᱨᱴᱤ ᱨᱮᱱ ᱟᱹᱭᱩᱨᱤᱭᱟᱹ ᱵᱟᱝᱜᱟᱞ ᱨᱮᱫᱚ ᱵᱟᱝᱜᱟᱞᱤ ᱜᱮ, ᱩᱰᱤᱥᱟ ᱨᱮ ᱩᱰᱤᱭᱟᱹ ᱜᱮ, ᱯᱟᱧᱡᱟᱵᱽ ᱨᱮ ᱯᱟᱧᱡᱟᱵᱤ ᱜᱮ, ᱵᱤᱦᱟᱨ ᱨᱮ ᱵᱤᱦᱟᱨᱤ ᱜᱮ᱾ ᱟᱫᱚ ᱱᱩᱠᱩᱣᱟᱜ ᱫᱚ ᱱᱚᱣᱟ ᱪᱤᱱᱛᱟᱹ ᱫᱚ ᱵᱟᱹᱱᱩᱜᱼᱟ ᱡᱮ ᱟᱵᱚ ᱪᱮᱫᱟᱜ ᱵᱟᱵᱚ ᱢᱤᱫᱚᱜ ᱠᱟᱱᱟ ᱢᱤᱫ ᱯᱟᱨᱴᱤ ᱨᱮ, ᱵᱤᱞᱠᱩᱞ ᱚᱱᱟ ᱪᱤᱱᱛᱟᱹ ᱵᱟᱹᱱᱩᱜ᱾ ᱟᱫᱚ ᱱᱩᱠᱩ ᱫᱚ ᱩᱭᱦᱟᱹᱨ ᱨᱮᱠᱚ ᱢᱤᱫ ᱜᱮᱭᱟ ᱡᱮ ᱵᱟᱝᱜᱟᱞᱤ ᱠᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱤᱛᱭᱟᱫᱤ ᱢᱟᱢᱞᱟ ᱨᱮᱫᱚ ᱡᱮᱛᱮ ᱠᱚ ᱢᱤᱫ ᱜᱮᱭᱟ᱾ ᱡᱮᱛᱮ ᱦᱚᱲᱟᱜ ᱢᱚᱱᱮ ᱡᱤᱣᱤ ᱨᱮ ᱚᱱᱟ ᱜᱮ ᱢᱮᱱᱟᱜᱼᱟ ᱡᱮ ᱯᱟᱨᱴᱤ ᱜᱮᱥᱮ ᱵᱷᱮᱜᱟᱨ ᱵᱷᱮᱜᱟᱨᱟ, ᱞᱮᱠᱤᱱ ᱢᱩᱫᱽᱫᱟ, ᱴᱟᱨᱜᱮᱴ, ᱞᱚᱠష్ᱭᱚ ᱢᱟ ᱢᱤᱫ ᱜᱮᱭᱟ᱾ ᱤᱱᱟᱹ ᱠᱷᱟᱱ ᱠᱚ ᱵᱷᱮᱜᱟᱨ ᱵᱷᱮᱜᱟᱨ ᱨᱮᱦᱚᱸ ᱱᱩᱠᱩ ᱫᱚ ᱟᱠᱚᱣᱟᱜ ᱡᱟᱦᱟᱸ ᱢᱩᱞ ᱩᱫᱽᱫᱮᱥᱥᱚ, ᱟᱢᱟᱫᱮᱨ ᱥᱳᱱᱟᱨ ᱵᱟᱝᱞᱟ, ᱵᱟᱝᱜᱟᱞᱤ ᱠᱚᱣᱟᱜ ᱵᱷᱟᱥᱟ, ᱥᱚᱝᱥᱠᱨᱤᱛᱤ, ᱤᱛᱤᱦᱟᱥ, ᱚᱥᱛᱤᱛᱛᱚ ᱨᱚᱠᱠᱷᱟ, ᱚᱱᱟ ᱢᱟ ᱡᱟᱦᱟᱸ ᱯᱟᱨᱴᱤ ᱠᱷᱚᱱ ᱦᱚᱸᱠᱚ ᱠᱟᱹᱢᱤ ᱫᱟᱲᱮᱭᱟᱜ ᱠᱟᱱᱟ᱾ ᱤᱱᱟᱹ ᱠᱷᱟᱱ ᱢᱤᱫ ᱯᱟᱨᱴᱤ ᱨᱮ ᱦᱤᱡᱩᱜ ᱨᱮᱭᱟᱜ ᱞᱟᱹᱠᱛᱤ ᱜᱮ ᱵᱟᱹᱱᱩᱜᱼᱟ᱾ ᱟᱫᱚ ᱱᱚᱣᱟ ᱠᱟᱛᱷᱟ ᱟᱵᱚᱨᱮᱱ ᱦᱚᱲ ᱫᱚ ᱵᱟᱠᱚ ᱵᱩᱡᱷᱟᱹᱣ ᱫᱟᱲᱮᱭᱟᱜᱼᱟ᱾ ᱠᱟᱨᱚᱱ ᱫᱚ ᱟᱵᱚᱨᱮᱱ ᱦᱚᱲ ᱫᱚ ᱞᱚᱠష్ᱭᱚ ᱵᱤᱦᱤᱱ ᱯᱟᱨᱴᱤ ᱨᱮ ᱢᱮᱱᱟᱜ ᱠᱚᱣᱟ᱾ ᱡᱮᱥᱮ ᱡᱩᱫᱤ ᱡᱷᱟᱲᱠᱷᱚᱸᱰ ᱨᱮᱜᱮ ᱢᱮᱱᱚᱜᱚᱜᱼᱟ, ᱟᱹᱫᱤᱵᱟᱹᱥᱤ ᱥᱟᱹᱨᱤᱜᱮ ᱟᱹᱰᱤ ᱜᱟᱱ ᱯᱟᱨᱴᱤ ᱨᱮ ᱢᱮᱱᱟᱜ ᱠᱚᱣᱟ, ᱛᱟᱦᱮᱱ ᱜᱮᱭᱟ ᱠᱚ᱾ ᱱᱚᱰᱮ ᱴᱷᱟᱶ ᱵᱟᱢ ᱧᱟᱢ ᱠᱷᱟᱱ ᱦᱟᱸᱰᱮᱢ ᱥᱮᱱᱚᱜ ᱜᱮᱭᱟ᱾ ᱛᱚ ᱞᱮᱠᱤᱱ ᱵᱟᱝᱜᱟᱞᱤ, ᱵᱤᱦᱟᱨᱤ, ᱩᱲᱤᱭᱟ, ᱯᱟᱧᱡᱟᱵᱤ ᱠᱚᱫᱚ ᱵᱷᱮᱜᱟᱨ ᱵᱷᱮᱜᱟᱨ ᱯᱟᱨᱴᱤ ᱨᱮᱠᱚ ᱛᱟᱦᱮᱱ ᱨᱮᱦᱚᱸ ᱩᱭᱦᱟᱹᱨ ᱛᱟᱠᱚ ᱢᱤᱫ ᱜᱮᱭᱟ, ᱞᱚᱠష్ᱭᱚ ᱛᱟᱠᱚ ᱢᱤᱫ ᱜᱮᱭᱟ᱾ ᱟᱨ ᱪᱮᱫ ᱠᱟᱱᱟ? ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ᱾ ᱟᱨ ᱟᱵᱚ ᱟᱹᱫᱤᱵᱟᱹᱥᱤ ᱫᱚ ᱦᱟᱱᱟ ᱱᱚᱣᱟ ᱯᱟᱨᱴᱤ ᱨᱮᱢ ᱛᱟᱦᱮᱱᱟ, ᱞᱚᱠష్ᱭᱚ ᱫᱚ ᱵᱟᱹᱱᱩᱜᱼᱟ ᱡᱮ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ᱾ ᱨᱟᱡᱽᱱᱤᱛᱤᱠ ᱯᱟᱨᱴᱤ ᱠᱚᱣᱟᱜ ᱦᱚᱸ ᱞᱚᱠష్ᱭᱚ ᱵᱟᱹᱱᱩᱜᱼᱟ᱾ ᱟᱨ ᱥᱟᱢᱟᱡᱤᱠ ᱥᱚᱝᱜᱚᱴᱷᱚᱱ, ᱡᱮ ᱟᱵᱚᱨᱮᱱ ᱚᱱᱚᱞᱤᱭᱟᱹ, ᱟᱵᱚᱨᱮᱱ ᱪᱟᱹᱠᱨᱤᱡᱤᱵᱤ, ᱟᱵᱚᱨᱮᱱ ᱵᱩᱫᱽᱫᱷᱤᱡᱤᱵᱤ, ᱱᱩᱠᱩᱣᱟᱜ ᱦᱚᱸ ᱞᱚᱠష్ᱭᱚ ᱵᱟᱹᱱᱩᱜᱼᱟ ᱡᱮ ᱟᱹᱫᱤᱵᱟᱹᱥᱤ ᱠᱟᱱᱟ ᱵᱚ, ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱟᱵᱚ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱟᱛᱷᱟ ᱡᱟᱦᱟᱸᱭ ᱱᱮᱛᱟ ᱜᱮ, ᱡᱟᱦᱟᱸᱭ ᱯᱟᱨᱴᱤ ᱜᱮ, ᱡᱟᱦᱟᱸᱭ ᱥᱚᱝᱜᱚᱴᱷᱚᱱ ᱜᱮ ᱨᱚᱲᱮᱫᱼᱟᱭ, ᱩᱱᱤ ᱵᱚ ᱜᱚᱲᱚᱣᱟᱭᱟ᱾ ᱟᱵᱚ ᱦᱚᱸᱵᱚ ᱨᱚᱲᱟ, ᱱᱚᱣᱟ ᱵᱟᱧᱪᱟᱜᱼᱟ, ᱛᱚᱵᱮ ᱛᱚ ᱟᱵᱚ ᱵᱚ ᱵᱟᱧᱪᱟᱜᱼᱟ᱾ ᱟᱫᱚ ᱤᱱᱟᱹ ᱠᱷᱟᱱ ᱟᱨ ᱢᱤᱫᱴᱮᱱ ᱠᱚᱥᱪᱮᱱ ᱨᱟᱠᱟᱵ ᱠᱟᱱᱟ, ᱩᱱᱠᱩ ᱡᱟᱦᱟᱸᱭ ᱥᱚᱝᱜᱚᱴᱷᱚᱱ ᱠᱚ ᱢᱮᱱᱮᱜᱼᱟ, ᱟᱵᱚᱨᱮᱱ ᱦᱚᱲ ᱢᱟ ᱟᱹᱰᱤ ᱜᱟᱱ ᱯᱟᱨᱴᱤ ᱨᱮᱠᱚ ᱦᱟᱹᱴᱤᱧ ᱟᱠᱟᱱᱟ, ᱪᱮᱫ ᱞᱮᱠᱟᱨᱮ ᱢᱤᱫ ᱴᱷᱮᱱ ᱠᱚ ᱡᱩᱢᱤᱫᱚᱜᱼᱟ? ᱟᱫᱚ ᱩᱱᱠᱩ ᱦᱚᱸ ᱠᱩᱞᱤ ᱠᱚ ᱫᱚᱨᱠᱟᱨ ᱡᱮ ᱪᱮᱫᱟᱜ ᱟᱞᱟᱜᱽ ᱟᱞᱟᱜᱽ ᱯᱟᱨᱴᱤ ᱨᱮᱠᱚ ᱦᱟᱹᱴᱤᱧ ᱟᱠᱟᱱᱟ? ᱟᱵᱚᱣᱟᱜ ᱥᱚᱢᱟᱡᱽ ᱞᱟᱹᱜᱤᱫ ᱥᱮ ᱟᱠᱚᱣᱟᱜ ᱞᱟᱡ ᱞᱟᱹᱜᱤᱫ, ᱟᱠᱚᱣᱟᱜ ᱥᱟᱨᱛᱷᱚ ᱞᱟᱹᱜᱤᱫ? ᱤᱱᱟᱹᱠᱷᱟᱱ ᱱᱚᱰᱮ ᱧᱮᱞ ᱧᱟᱢᱚᱜᱼᱟ ᱡᱮ ᱟᱵᱚᱨᱮᱱ ᱦᱚᱲ ᱫᱚ ᱪᱟᱦᱮ ᱥᱟᱢᱟᱡᱤᱠ ᱥᱚᱝᱜᱚᱴᱷᱚᱱ ᱦᱩᱭᱩᱜ, ᱪᱟᱦᱮ ᱨᱟᱡᱽᱱᱤᱛᱤᱠ ᱥᱚᱝᱜᱚᱴᱷᱚᱱ, ᱪᱟᱦᱮ ᱚᱱᱚᱞᱤᱭᱟᱹ ᱥᱚᱝᱜᱚᱴᱷᱚᱱ, ᱪᱟᱦᱮ ᱪᱟᱹᱠᱨᱤᱡᱤᱵᱤ ᱥᱚᱝᱜᱚᱴᱷᱚᱱ, ᱪᱟᱦᱮ ᱵᱩᱫᱽᱫᱷᱤᱡᱤᱵᱤ ᱥᱚᱝᱜᱚᱴᱷᱚᱱ, ᱱᱩᱠᱩ ᱠᱚᱫᱚ ᱥᱟᱸᱜᱮ ᱟᱯᱱᱟ ᱟᱯᱱᱤ ᱞᱟᱡ ᱟᱨ ᱥᱣᱟᱨᱛᱷ ᱞᱟᱹᱜᱤᱫ, ᱛᱷᱚᱲᱟ ᱧᱩᱛᱩᱢᱚᱜ ᱞᱟᱹᱜᱤᱫ ᱠᱚ ᱥᱚᱝᱜᱚᱴᱷᱚᱱᱮᱜᱼᱟ᱾ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱫᱚ ᱵᱟᱝ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱫᱚ ᱵᱟᱝ᱾ এখন আমাদের চাপাকলটা যাইল বাবা, ওইটা কেমন করে ওটা ᱟᱫᱚ ᱤᱱᱟᱹ ᱠᱷᱟᱱ ᱟᱯᱮ ᱠᱚᱦᱚᱸ ᱱᱚᱣᱟ ᱠᱟᱛᱷᱟ ᱵᱩᱡᱷᱟᱹᱣ ᱫᱚᱨᱠᱟᱨ᱾ ᱦᱮᱞᱳ᱾ ᱟᱸᱡᱚᱢᱚᱜ ᱠᱟᱱᱟ ᱥᱟᱨ? ᱦᱳᱭ᱾ ᱟᱫᱚ ᱤᱧ ᱟᱹᱪᱩᱨ ᱵᱤᱭᱩᱨ ᱠᱟᱛᱮ ᱵᱟᱨᱭᱟ ᱜᱮ ᱯᱩᱥᱴᱟᱹᱣ ᱟᱯᱮ ᱱᱚᱣᱟ ᱨᱮᱭᱟᱜ ᱮᱠᱡᱟᱢᱯᱚᱞ ᱤᱧ ᱮᱢᱟ ᱯᱮ ᱠᱟᱱᱟ ᱡᱮ ᱥᱚᱝᱜᱚᱴᱷᱚᱱ ᱟᱹᱰᱤ ᱰᱷᱮᱨ ᱛᱟᱦᱮᱱ ᱨᱮᱦᱚᱸ ᱵᱟᱝᱜᱟᱞᱤ ᱠᱚᱣᱟᱜ ᱥᱟᱢᱟᱡᱤᱠ ᱫᱷᱟᱨᱢᱤᱠ ᱥᱚᱝᱜᱚᱴᱷᱚᱱ ᱩᱭᱦᱟᱹᱨ ᱢᱤᱫ ᱜᱮᱭᱟ, ᱞᱚᱠᱷᱭᱚ ᱢᱤᱫ ᱜᱮᱭᱟ ᱡᱮ ᱵᱟᱝᱜᱟᱞᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ᱾ ᱯᱟᱧᱡᱟᱵᱤ ᱠᱚᱣᱟᱜ ᱦᱚᱸ, ᱩᱲᱤᱭᱟᱹ ᱠᱚᱣᱟᱜ ᱦᱚᱸ, ᱵᱤᱦᱟᱨᱤ ᱠᱚᱣᱟᱜ, ᱛᱮᱞᱜᱩ, ᱛᱟᱢᱤᱞ, ᱡᱮᱛᱮ ᱦᱚᱲᱟᱜ᱾ ᱟᱵᱚᱣᱟᱜ ᱫᱚ ᱥᱚᱝᱜᱚᱴᱷᱚᱱ ᱵᱷᱮᱜᱟᱨ ᱜᱮᱭᱟ, ᱞᱮᱠᱤᱱ ᱩᱭᱦᱟᱹᱨ ᱜᱮ ᱵᱟᱹᱱᱩᱜ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ᱾ ᱚᱱᱟ ᱠᱟᱱᱟ ᱥᱚᱢᱚᱥᱭᱟ ᱫᱚ᱾ ᱟᱨ ᱨᱟᱡᱽᱱᱤᱛᱤ ᱫᱚ ᱵᱟᱭ ᱡᱩᱢᱤᱫ ᱦᱚᱪᱚᱣᱟᱜᱼᱟ ᱢᱮᱱ ᱠᱟᱛᱷᱟ᱾ ᱟᱫᱚ ᱨᱟᱡᱽᱱᱤᱛᱤ ᱫᱚ ᱟᱞᱟᱜᱽ ᱟᱞᱟᱜᱽ ᱯᱟᱨᱴᱤ ᱢᱮᱱᱟᱜ ᱠᱷᱟᱱ ᱫᱚ ᱡᱮᱛᱮ ᱯᱟᱨᱴᱤ ᱢᱟ ᱵᱟᱢ ᱢᱤᱫ ᱫᱟᱲᱮᱭᱟᱜᱼᱟ ᱛᱚ, ᱞᱮᱠᱤᱱ ᱵᱤᱪᱟᱹᱨᱮᱢ ᱢᱤᱫ ᱫᱟᱲᱮᱭᱟᱜᱼᱟ, ᱞᱚᱠᱠᱷᱚᱢ ᱢᱤᱫ ᱫᱟᱲᱮᱭᱟᱜᱼᱟ᱾ ᱛᱚ ᱱᱚᱣᱟ ᱡᱤᱱᱤᱥ ᱟᱵᱚ ᱵᱟᱝᱜᱟᱞᱤ, ᱵᱤᱦᱟᱨᱤ, ᱩᱲᱤᱭᱟᱹ ᱠᱷᱚᱱ ᱪᱮᱫᱚᱜ ᱫᱚᱨᱠᱟᱨ᱾ ᱟᱨ ᱡᱟᱦᱟᱸᱭ ᱠᱚ ᱩᱭᱦᱟᱹᱨᱮᱜᱼᱟ ᱡᱮ ᱱᱚᱱ ᱯᱚᱞᱤᱴᱤᱠᱟᱞ ᱠᱟᱛᱮ ᱱᱟᱦᱟᱜ ᱟᱞᱮ ᱟᱹᱰᱤ ᱜᱟᱱ ᱦᱚᱲ ᱞᱮ ᱦᱚᱦᱚ ᱡᱟᱣᱨᱟ ᱫᱟᱲᱮᱭᱟᱠᱚᱣᱟ ᱟᱞᱮᱭᱟᱜ ᱢᱤᱴᱤᱝ ᱨᱮ, ᱛᱚ ᱱᱚᱱ ᱯᱚᱞᱤᱴᱤᱠᱟᱞ ᱠᱟᱛᱮ ᱢᱟᱱᱮ ᱫᱚ ᱪᱟᱯᱚ ᱡᱩᱲᱩ ᱞᱟᱹᱜᱤᱫ ᱯᱮ ᱡᱟᱣᱨᱟ ᱠᱚᱣᱟ᱾ ᱟᱫᱚ ᱟᱵᱚ ᱫᱚ ᱢᱤᱫ ᱞᱮᱠᱟ ᱤᱧᱟᱹᱜ ᱩᱭᱦᱟᱹᱨ ᱛᱮᱫᱚ ᱟᱹᱰᱤ ᱢᱩᱨᱩᱠ ᱫᱚᱥᱟ ᱨᱮᱜᱮ ᱢᱮᱱᱟᱜ ᱠᱚᱣᱟ, ᱢᱩᱨᱩᱠ ᱫᱩᱱᱤᱭᱟᱹ ᱨᱮ ᱢᱮᱱᱟᱜ ᱠᱚᱣᱟ᱾ ᱤᱧ ᱫᱩᱧ ᱢᱮᱱᱟ ᱡᱮᱛᱮ ᱦᱚᱲ ᱨᱟᱡᱽᱱᱤᱛᱤ ᱫᱚᱨᱠᱟᱨ, ᱥᱚᱢᱟᱡᱽ ᱞᱟᱹᱜᱤᱫ ᱨᱟᱡᱽᱱᱤᱛᱤ ᱫᱚᱨᱠᱟᱨ, ᱟᱨ ᱥᱚᱝᱜᱚᱴᱷᱚᱱ ᱢᱟ ᱛᱟᱦᱮᱱ ᱜᱮᱭᱟ ᱟᱹᱰᱤ ᱰᱷᱮᱨ, ᱚᱱᱠᱟᱜᱮ ᱦᱚᱲ ᱦᱚᱸᱛᱚ ᱟᱹᱰᱤ ᱰᱷᱮᱨ ᱢᱮᱱᱟᱜ ᱠᱚᱣᱟ᱾ ᱡᱮᱛᱮ ᱦᱚᱲᱟᱜ ᱵᱚᱦᱚᱜ ᱵᱷᱮᱜᱟᱨ ᱜᱮᱭᱟ, ᱩᱭᱦᱟᱹᱨ ᱵᱷᱮᱜᱟᱨ ᱜᱮᱭᱟ, ᱞᱮᱠᱤᱱ ᱡᱩᱫᱤ ᱟᱵᱚᱣᱟᱜ ᱱᱚᱣᱟ ᱢᱚᱱᱮ ᱡᱤᱣᱤ ᱨᱮ ᱱᱚᱣᱟ ᱯᱟᱹᱛᱭᱟᱹᱣ ᱢᱮᱱᱟᱜᱼᱟ, ᱱᱚᱣᱟ ᱫᱩᱞᱟᱹᱲ, ᱜᱚᱨᱚᱡᱽ, ᱨᱟᱹᱥᱠᱟᱹ ᱢᱮᱱᱟᱜᱼᱟ, ᱤᱧ ᱫᱩᱧ ᱟᱹᱫᱤᱵᱟᱹᱥᱤ ᱠᱟᱱᱟ, ᱤᱧ ᱫᱩᱧ ᱥᱟᱱᱛᱟᱞ ᱠᱟᱱᱟ, ᱤᱱᱟᱹᱠᱷᱟᱱ ᱤᱧᱟᱹᱜ ᱦᱟᱥᱟ ᱵᱷᱟᱥᱟ ᱡᱟᱹᱛᱤ ᱫᱷᱚᱨᱚᱢ ᱠᱚ ᱵᱟᱧᱪᱟᱜ ᱢᱟ, ᱚᱱᱟ ᱞᱟᱹᱜᱤᱫ ᱤᱧ ᱡᱟᱦᱟᱱᱟᱜ ᱵᱟᱝ ᱡᱟᱦᱟᱱᱟᱜ ᱤᱧ ᱡᱳᱜᱽᱫᱟᱱᱟ᱾ ᱚᱱᱟ ᱤᱪᱪᱷᱟᱹ ᱟᱢᱟᱜ ᱛᱟᱦᱮᱱ ᱠᱷᱟᱱ, ᱦᱚᱲ ᱵᱚ ᱵᱷᱮᱜᱟᱨ ᱵᱷᱮᱜᱟᱨ ᱨᱮᱦᱚᱸ ᱤᱪᱪᱷᱟᱹ ᱛᱟᱵᱚ ᱢᱤᱫᱚᱜᱼᱟ, ᱩᱭᱦᱟᱹᱨ ᱛᱟᱵᱚ ᱢᱤᱫᱚᱜᱼᱟ, ᱠᱟᱹᱢᱤ ᱛᱟᱵᱚ ᱢᱤᱫᱚᱜᱼᱟ᱾ ᱟᱨ ᱛᱷᱟᱨᱰ ᱯᱚᱭᱮᱱᱴ ᱫᱚ ᱵᱷᱳᱴ ᱮᱢᱚᱜ ᱜᱮ ᱨᱟᱡᱽᱱᱤᱛᱤ᱾ ᱵᱷᱟᱨᱚᱛ ᱫᱚ ᱡᱚᱱᱚᱛᱚᱱᱛᱨᱚ ᱠᱟᱱᱟ, ᱱᱚᱰᱮ ᱫᱚ ᱵᱷᱳᱴ ᱮᱢᱚᱜ ᱛᱮ ᱦᱩᱭᱩᱜᱼᱟ᱾ ᱡᱮᱛᱮ ᱦᱚᱲ ᱜᱮ ᱵᱷᱳᱴ ᱠᱚ ᱮᱢᱟ, ᱢᱩᱨᱩᱠ ᱦᱚᱲ ᱜᱮ ᱵᱷᱳᱴ ᱵᱟᱠᱚ ᱮᱢᱟ᱾ ᱟᱨ ᱵᱷᱳᱴ ᱮᱢ ᱮᱢᱮᱜᱼᱟ ᱢᱟᱱᱮ ᱡᱟᱦᱟᱸᱭ ᱵᱟᱝ ᱡᱟᱦᱟᱸᱭ ᱱᱮᱛᱟ, ᱯᱟᱨᱴᱤ ᱪᱮ ᱥᱚᱨᱠᱟᱨᱮᱢ ᱥᱟᱞᱟ ᱵᱟᱪᱷᱟᱣᱮ ᱠᱟᱱᱟ᱾ ᱟᱫᱚ ᱴᱷᱤᱠ ᱜᱮᱭᱟ, ᱢᱟ ᱱᱚᱣᱟ ᱠᱟᱛᱷᱟ ᱟᱯᱮᱭᱟᱜ ᱠᱟᱹᱴᱤᱡ ᱟᱨᱦᱚᱸ ᱵᱚᱦᱚᱜ ᱞᱟᱥᱮᱨᱚᱜ ᱞᱟᱹᱜᱤᱫ ᱤᱧ ᱨᱚᱲ ᱠᱮᱜᱼᱟ ᱡᱮ ᱯᱟᱨᱴᱤ ᱠᱚᱫᱚ ᱛᱟᱦᱮᱱ ᱜᱮᱭᱟ, ᱥᱚᱝᱜᱚᱴᱷᱚᱱ ᱦᱚᱸ ᱛᱟᱦᱮᱱ ᱜᱮᱭᱟ, ᱩᱭᱦᱟᱹᱨ ᱢᱤᱫᱩᱜ ᱫᱚᱨᱠᱟᱨ, ᱞᱚᱠᱠᱷᱚ ᱢᱤᱫᱩᱜ ᱫᱚᱨᱠᱟᱨ᱾ ᱤᱱᱟᱹᱠᱷᱟᱱ ᱫᱚ ᱪᱮᱫ ᱥᱚᱢᱚᱥᱥᱟ? ᱪᱮᱫ ᱦᱚᱸ ᱵᱟᱝ ᱠᱟᱱᱟ ᱥᱚᱢᱚᱥᱥᱟ᱾ ᱟᱨ ᱵᱟᱠᱷᱟᱱ ᱞᱩᱜᱩ ᱵᱩᱨᱩ ᱨᱮ 1-2 ᱞᱟᱠᱷ ᱦᱚᱲ ᱯᱨᱚᱛᱮᱠ ᱥᱟᱞ ᱠᱚ ᱡᱟᱣᱨᱟᱜ ᱠᱟᱱᱟ᱾ ᱛᱚ 2 ᱞᱟᱠᱷ ᱦᱚᱲ ᱡᱟᱣᱨᱟ ᱠᱟᱛᱮ ᱛᱤᱥ ᱦᱚᱸ ᱵᱟᱠᱚ ᱯᱟᱥ ᱠᱮᱜᱼᱟ ᱯᱨᱚᱥᱛᱟᱵ ᱡᱮ ᱥᱟᱨᱱᱟ ᱫᱷᱚᱨᱚᱢ ᱠᱳᱰ ᱵᱷᱟᱨᱚᱛ ᱥᱚᱨᱠᱟᱨᱮ ᱢᱟᱱᱟᱣ ᱵᱟᱛᱟᱣ᱾ ᱠᱟᱨᱚᱱ ᱱᱩᱠᱩᱣᱟᱜ ᱪᱮᱫ ᱦᱚᱸ ᱩᱭᱦᱟᱹᱨ ᱜᱮ ᱵᱟᱹᱱᱩᱜᱼᱟ᱾ ᱛᱚ 2 ᱞᱟᱠᱷ ᱦᱚᱲᱮᱢ ᱡᱟᱣᱨᱟ ᱠᱚᱜ ᱨᱮᱦᱚᱸ ᱩᱭᱦᱟᱹᱨ ᱛᱟᱢ ᱵᱟᱹᱱᱩᱜᱼᱟ, ᱞᱚᱠᱠᱷᱚ ᱛᱟᱢ ᱵᱟᱹᱱᱩᱜᱼᱟ, ᱚᱸᱰᱮ ᱞᱤᱰᱟᱨᱥᱤᱯ ᱵᱟᱹᱱᱩᱜᱼᱟ, ᱱᱤᱛᱤ ᱵᱟᱹᱱᱩᱜᱼᱟ, ᱨᱚᱱᱱᱤᱛᱤ ᱵᱟᱹᱱᱩᱜᱼᱟ᱾ ᱟᱫᱚ ᱚᱱᱟ ᱦᱟᱴ ᱯᱟᱛᱟ ᱞᱮᱠᱟ ᱵᱷᱤᱲ ᱛᱮᱫᱚ ᱠᱟᱹᱢᱤ ᱫᱚ ᱵᱟᱭ ᱜᱟᱱᱚᱜᱼᱟ᱾ ᱟᱫᱚ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱤᱧ ᱢᱮᱱᱟ, ᱟᱵᱚ ᱴᱷᱤᱠ ᱵᱚ ᱩᱭᱦᱟᱹᱨᱮᱜᱼᱟ, ᱠᱟᱹᱢᱤ ᱠᱟᱱᱟ, ᱟᱨ ᱠᱟᱹᱡ ᱠᱟᱹᱡ ᱛᱮ ᱱᱚᱣᱟ ᱠᱟᱛᱷᱟ ᱫᱚ ᱯᱟᱥᱱᱟᱜᱼᱟ᱾ ᱟᱨ ᱦᱚᱞᱟᱧ ᱢᱮᱱ ᱠᱮᱫ ᱞᱮᱠᱟ, ᱟᱵᱚ ᱱᱚᱣᱟ ᱵᱟᱨᱭᱟ ᱯᱟᱢᱯᱞᱮᱴ, ᱥᱮᱸᱜᱮᱞ ᱢᱟᱹᱡᱷᱤ ᱪᱤᱞᱤ ᱟᱨ ᱪᱮᱫᱟᱜ, ᱟᱨ ᱟᱵᱚ ᱫᱚ ᱵᱟᱵᱚ ᱨᱟᱡᱽᱱᱤᱛᱤᱭᱟ, ᱥᱚᱢᱟᱡᱽ ᱨᱮ ᱨᱟᱡᱽᱱᱤᱛᱤ ᱜᱟᱞᱢᱟᱨᱟᱣ ᱵᱟᱭ ᱵᱮᱥᱟ, ᱱᱚᱣᱟ ᱦᱩᱰᱤᱧ ᱯᱟᱢᱯᱞᱮᱴ ᱦᱚᱸ ᱵᱮᱱᱟᱣ ᱯᱮ ᱟᱨ ᱯᱩᱨᱟᱹ ᱱᱚᱣᱟ ᱦᱟᱹᱴᱤᱧᱚᱜ ᱢᱟ᱾ ᱱᱤᱛ ᱫᱚ ᱟᱵᱚᱣᱟᱜ ᱥᱚᱢᱟᱡᱽ ᱨᱮ ᱱᱚᱣᱟ ᱦᱚᱲ ᱡᱩᱢᱤᱫ ᱯᱞᱟᱥ ᱵᱷᱳᱴ ᱡᱩᱢᱤᱫ, ᱱᱚᱣᱟ ᱯᱷᱚᱨᱢᱩᱞᱟ ᱤᱢᱯᱞᱤᱢᱮᱱᱴ ᱞᱟᱹᱜᱤᱫ ᱱᱚᱣᱟ ᱟᱹᱰᱤ ᱥᱚᱠᱛᱚ, ᱟᱹᱰᱤ ᱵᱮᱯᱚᱠ ᱯᱨᱚᱪᱟᱨ ᱞᱟᱹᱠᱛᱤᱜ ᱠᱟᱱᱟ᱾ ᱟᱨ ᱯᱨᱚᱪᱟᱨ ᱞᱮᱱᱠᱷᱟᱱ ᱜᱮ ᱵᱤᱪᱟᱹᱨ ᱵᱟᱦᱟᱥ ᱟᱨᱦᱚᱸ ᱥᱮᱬᱟᱜᱼᱟ, ᱯᱟᱥᱱᱟᱜᱼᱟ, ᱦᱚᱲ ᱵᱩᱡᱷᱟᱹᱣ ᱛᱮᱜᱮ ᱦᱩᱭ ᱟᱠᱚᱣᱟ᱾ ᱱᱚᱣᱟ ᱫᱚ ᱟᱹᱰᱤ ᱟᱡᱩᱵᱟ ᱟᱵᱚᱣᱟᱜ ᱥᱚᱢᱟᱡᱽ ᱨᱮ ᱪᱟᱞᱟᱜ ᱠᱟᱱᱟ ᱡᱮ ᱦᱚᱲ ᱱᱤᱛ ᱦᱟᱹᱵᱤᱡ ᱟᱸᱫᱷᱟ ᱡᱩᱜᱽ ᱨᱮᱜᱮ ᱢᱮᱱᱟᱜ ᱠᱚᱣᱟ᱾ ᱴᱷᱤᱠ ᱜᱮᱭᱟ, ᱢᱟ ᱡᱚᱦᱟᱨ᱾ ᱡᱚᱦᱟᱨ ᱥᱟᱨ᱾ ᱡᱚᱦᱟᱨ᱾ ᱟᱹᱞᱤᱧ ᱳᱭᱮᱥᱴ ᱵᱮᱝᱜᱚᱞ ᱯᱚᱱᱚᱛ ᱦᱩᱜᱽᱞᱤ ᱡᱮᱞᱟ ᱫᱷᱚᱱᱤᱭᱟᱠᱷᱟᱞᱤ ᱵᱞᱚᱠ, ᱠᱟᱹᱢᱤ ᱞᱮᱠᱟᱛᱮ ᱥᱮᱸᱜᱮᱞ ᱦᱮᱰ ᱞᱮᱠᱟᱞᱤᱧ ᱠᱟᱹᱢᱤ ᱠᱟᱱᱟ, ᱴᱨᱟᱭᱵᱮᱞ ᱮᱥᱳᱥᱤᱭᱮᱥᱚᱱ ᱨᱮᱱ ᱦᱮᱰ᱾ ᱟᱨ ᱡᱟᱦᱟᱸ ᱵᱤᱥᱚᱭ ᱠᱚᱵᱤᱱ ᱨᱚᱲ ᱠᱮᱫᱟ ᱱᱤᱛ, ᱚᱱᱟ ᱞᱤᱧ ᱨᱚᱲᱟ᱾ ᱚᱱᱟ ᱠᱮ ᱞᱟᱦᱟ ᱢᱤᱫᱴᱮᱱ ᱵᱤᱥᱚᱭ ᱟᱹᱞᱤᱧ ᱞᱤᱧ ᱞᱟᱹᱭᱟ, ᱥᱟᱸᱜᱮ ᱪᱟᱹᱠᱨᱤᱡᱤᱵᱤ ᱥᱮ ᱥᱟᱸᱜᱮ ᱵᱩᱫᱽᱫᱷᱤᱡᱤᱵᱤ ᱥᱮ ᱥᱟᱸᱜᱮ ᱚᱞᱚᱜ ᱯᱟᱲᱦᱟᱣ ᱦᱚᱲ ᱠᱟᱹᱡ ᱠᱟᱹᱡ ᱛᱮᱠᱚ ᱦᱤᱱᱫᱩ ᱠᱟᱱᱟ, ᱱᱚᱣᱟ ᱠᱤᱱᱛᱩ ᱟᱠᱚ ᱦᱚᱸ ᱵᱟᱠᱚ ᱵᱟᱰᱟᱭᱟ᱾ ᱠᱟᱨᱚᱱ ᱫᱚ ᱥᱟᱸᱜᱮ ᱪᱟᱹᱠᱨᱤᱡᱤᱵᱤ ᱟᱵᱚ ᱵᱚ ᱵᱟᱰᱟᱭ ᱜᱮᱭᱟ ᱡᱮ ᱡᱮᱛᱮ ᱦᱚᱲ ᱜᱮ ᱢᱮᱨᱮᱡᱽ ᱥᱟᱨᱴᱤᱯᱷᱤᱠᱮᱴ ᱞᱟᱹᱠᱛᱤᱭᱟ᱾ ᱠᱟᱨᱚᱱ ᱫᱚ ᱢᱮᱨᱮᱡᱽ ᱥᱟᱨᱴᱤᱯᱷᱤᱠᱮᱴ ᱞᱟᱹᱠᱛᱤ ᱨᱮᱱᱟᱜ ᱢᱩᱞ ᱠᱟᱨᱚᱱ ᱜᱮ ᱦᱩᱭᱩᱜ ᱠᱟᱱᱟ ᱟᱵᱚᱣᱟᱜ ᱡᱟᱦᱟᱸ ᱥᱚᱨᱠᱟᱨᱤ ᱟᱫᱷᱤᱠᱟᱨᱤ ᱦᱤᱥᱟᱹᱵ ᱛᱮ ᱟᱵᱚᱨᱮᱱ ᱚᱲᱟᱜ ᱜᱚᱢᱠᱮ ᱠᱚ ᱚᱱᱟ ᱵᱮᱱᱤᱯᱷᱤᱴ ᱠᱚ ᱧᱟᱢᱟ, ᱚᱱᱟ ᱠᱟᱨᱚᱱ ᱛᱮ ᱚᱱᱟ ᱫᱚ ᱵᱮᱥᱤᱨ ᱵᱷᱟᱜᱽ ᱦᱚᱲ ᱜᱮᱵᱚ ᱠᱚᱨᱟᱣ ᱜᱮᱭᱟ᱾ ᱟᱫᱚ ᱱᱚᱰᱮ ᱧᱮᱞ ᱧᱟᱢ ᱠᱟᱱᱟ, ᱚᱱᱟ ᱢᱮᱨᱮᱡᱽ ᱥᱟᱨᱴᱤᱯᱷᱤᱠᱮᱴ ᱨᱮ ᱡᱟᱹᱥᱛᱤ ᱦᱚᱲ ᱜᱮ ᱦᱤᱱᱫᱩ ᱢᱮᱨᱮᱡᱽ ᱮᱠᱴ ᱡᱟᱦᱟᱸ ᱢᱮᱱᱟᱜᱼᱟ, ᱚᱱᱟ ᱟᱫᱷᱟᱨ ᱛᱮᱠᱚ ᱠᱚᱨᱟᱣ ᱟᱠᱟᱫᱟ᱾ ᱠᱟᱨᱚᱱ ᱨᱤᱥᱮᱱᱴ ᱟᱹᱞᱤᱧ ᱥᱟᱶᱛᱮ ᱢᱤᱫᱴᱮᱱ ᱟᱹᱞᱤᱧᱤᱡ ᱠᱚᱞᱤᱜ, ᱡᱟᱦᱟᱸᱭ ᱫᱚ ᱠᱳᱨᱴ ᱮᱢᱯᱞᱚᱭᱤ ᱟᱹᱞᱤᱧ ᱞᱮᱠᱟᱜᱮ, ᱩᱱᱤ ᱦᱚᱸ ᱢᱮᱨᱮᱡᱽ ᱨᱮᱡᱤᱥᱴᱨᱮᱥᱚᱱ ᱮ ᱠᱚᱨᱟᱣ ᱠᱮᱫᱟ᱾ ᱟᱫᱚᱧ ᱠᱩᱞᱤ ᱞᱮᱫᱮᱭᱟ ᱡᱮ, "ᱚᱠᱟ ᱮᱠᱴ ᱮᱢ ᱠᱚᱨᱟᱣ ᱠᱮᱫᱟ, ᱦᱤᱱᱫᱩ ᱢᱮᱨᱮᱡᱽ ᱮᱠᱴ, ᱥᱯᱮᱥᱟᱞ ᱢᱮᱨᱮᱡᱽ ᱮᱠᱴ ᱥᱮ ᱢᱩᱥᱞᱤᱢ ᱢᱮᱨᱮᱡᱽ ᱮᱠᱴ?" ᱢᱟ ᱞᱟᱹᱭ ᱠᱮᱫᱟ ᱦᱤᱱᱫᱩ ᱢᱮᱨᱮᱡᱽ ᱮᱠᱴ᱾ ᱟᱫᱚ ᱟᱹᱰᱤ ᱜᱟᱱ ᱟᱹᱫᱤᱵᱟᱹᱥᱤ ᱥᱮ ᱥᱟᱱᱛᱟᱲ ᱫᱚ ᱱᱤᱭᱟᱹ ᱟᱹᱰᱤ ᱜᱟᱱ ᱦᱚᱲ ᱵᱟᱵᱚ ᱵᱟᱰᱟᱭ ᱜᱮᱭᱟ᱾ ᱟᱹᱵᱤᱱ ᱫᱚ ᱵᱤᱱ ᱵᱟᱰᱟᱭ ᱜᱮᱭᱟ ᱡᱮ ᱚᱱᱟ ᱦᱤᱱᱫᱩ ᱢᱮᱨᱮᱡᱽ ᱮᱠᱴ ᱛᱟᱞᱟ ᱛᱮᱜᱮ ᱵᱟᱯᱞᱟ ᱦᱩᱭᱩᱜ ᱠᱟᱱ ᱠᱷᱟᱱ, ᱛᱟᱦᱞᱮ ᱛᱚ ᱚᱞᱨᱮᱰᱤ ᱩᱱᱤ ᱢᱟ ᱦᱤᱱᱫᱩᱭᱮᱱ ᱜᱮ᱾ ᱟᱫᱚ ᱤᱧ ᱦᱚᱸ ᱚᱱᱠᱟ ᱜᱮ ᱡᱚᱠᱷᱚᱱ ᱤᱧᱟᱹᱜ ᱢᱮᱨᱮᱡᱽ ᱥᱟᱨᱴᱤᱯᱷᱤᱠᱮᱴ ᱤᱧ ᱵᱮᱱᱟᱣ ᱤᱧ ᱪᱟᱞᱟᱜ ᱠᱟᱱ ᱛᱟᱦᱮᱸᱫ, ᱱᱤᱛ ᱦᱚᱸ ᱟᱹᱣᱨᱤᱧ ᱵᱮᱱᱟᱣᱟ, ᱢᱮᱱᱠᱷᱟᱱ ᱤᱧ ᱥᱟᱶ ᱩᱱᱤ ᱩᱠᱤᱞᱟᱜ ᱨᱚᱯᱚᱲ ᱦᱩᱭᱮᱱᱟ᱾ ᱟᱫᱚ ᱩᱠᱤᱞ ᱫᱚ ᱞᱟᱹᱭ ᱠᱮᱫᱟᱭ ᱡᱮ ᱦᱩᱭᱩᱜ ᱜᱮᱭᱟ ᱥᱯᱮᱥᱟᱞ ᱢᱮᱨᱮᱡᱽ ᱮᱠᱴ ᱛᱮᱦᱚᱸ, ᱠᱟᱨᱚᱱ ᱚᱸᱰᱮ ᱥᱯᱚᱥᱴᱚ ᱢᱮᱱᱟᱜᱼᱟ ᱚᱱᱟ ᱟᱭᱤᱱ ᱨᱮ, ᱡᱟᱦᱟᱸ ᱠᱚ ᱤᱧ ᱞᱟᱹᱭ ᱞᱮᱜᱮ ᱥᱮ, ᱡᱟᱦᱟᱸ ᱫᱚᱠᱚ ᱞᱟᱹᱭᱫᱟ ᱥᱯᱮᱥᱟᱞ ᱢᱮᱨᱮᱡᱽ ᱮᱠᱴ 1954, ᱚᱸᱰᱮ ᱯᱚᱨᱤᱥᱠᱟᱨ ᱚᱞ ᱢᱮᱱᱟᱜᱼᱟ ᱵᱟᱝᱞᱟ ᱛᱮᱦᱚᱸ, ᱡᱮ বিশেষ বিবাহ আইন 1954 হলো ভারতীয় সংসদে একটি আইন। ভারতের জনগণনার জন্য ভারতীয় জনগণের জন্য ও বিদেশি বসবাসী সব ভারতীয় জনগণের জন্য বিবাহ বিশেষ রূপে প্রদান করতে এই আইন প্রণয়ন করা হয়েছে। উভয় পক্ষের ধর্ম বা ধর্ম যে বিশ্বাসই করুক না কেন, এই আইন দ্বারা বিবাহ করলে সেগুলো কোনো বাধা হয় না। ᱯᱚᱨᱤᱥᱠᱟᱨ ᱱᱚᱣᱟ ᱚᱞ ᱢᱮᱱᱟᱜᱼᱟ, ᱤᱧ ᱜᱩᱨᱩᱯ ᱨᱮᱧ ᱪᱟᱞᱟᱣ ᱞᱮᱫ᱾ ᱟᱫᱚ ᱥᱮ ᱱᱚᱣᱟ ᱢᱮᱱᱫᱚ ᱤᱧ ᱱᱤᱭᱟᱹ ᱠᱟᱨᱚᱱ ᱛᱤᱧ ᱞᱟᱹᱭᱫᱟ, ᱦᱤᱱᱫᱩ ᱨᱮᱱ ᱦᱚᱲ ᱟᱹᱰᱤ ᱥᱚᱪᱮᱛᱚᱱ ᱜᱮᱭᱟ ᱠᱚ, ᱩᱱᱠᱩ ᱵᱟᱰᱟᱭ ᱠᱟᱛᱮ ᱚᱱᱟ ᱵᱟᱯᱞᱟ ᱠᱚ ᱠᱚᱨᱟᱣ ᱮᱫᱟ᱾ ᱢᱮᱱᱠᱷᱟᱱ ᱟᱵᱚᱨᱮᱱ ᱦᱚᱲ ᱠᱟᱹᱡ ᱠᱟᱹᱡ ᱛᱮ ᱦᱤᱱᱫᱩᱭᱮᱱᱟ ᱠᱚ ᱱᱤᱛ, ᱱᱩᱠᱩ ᱟᱹᱰᱤ ᱜᱟᱱ ᱥᱟᱸᱜᱮ ᱪᱟᱹᱠᱨᱤ ᱡᱤᱵᱤ ᱵᱟᱠᱚ ᱵᱟᱰᱟᱭᱟ᱾ ᱟᱨ ᱱᱚᱣᱟ ᱜᱮ ᱦᱩᱭᱩᱜ ᱠᱟᱱᱟ ᱟᱵᱚᱣᱟᱜ ᱢᱟᱭᱱᱟᱥ ᱯᱚᱭᱮᱱᱴ, ᱡᱮ ᱟᱵᱚᱣᱟᱜ ᱵᱷᱟᱨᱚᱛᱟᱜ ᱥᱚᱝᱵᱤᱫᱷᱟᱱ ᱥᱚᱢᱵᱚᱱᱫᱷᱮ ᱵᱟᱰᱟᱭ ᱫᱚᱨᱠᱟᱨᱚᱜ ᱠᱟᱱᱟ, ᱟᱭᱤᱱ ᱥᱚᱢᱵᱚᱱᱫᱷᱮ ᱵᱟᱰᱟᱭ ᱫᱚᱨᱠᱟᱨᱚᱜ ᱠᱟᱱᱟ᱾ ᱟᱫᱚ ᱱᱤᱛ ᱟᱵᱚ ᱵᱚ ᱪᱚᱨᱪᱟᱭᱮᱫᱟ ᱟᱹᱫᱤᱵᱟᱹᱥᱤ ᱥᱮᱸᱜᱮᱞ ᱚᱵᱷᱤᱡᱟᱱᱟᱜ ᱜᱚᱲᱚ ᱛᱮ ᱥᱮ ᱟᱹᱵᱤᱱᱟᱜ ᱟᱹᱭᱩᱨ ᱛᱮ ᱟᱹᱰᱤ ᱜᱟᱱ ᱟᱭᱤᱱ ᱥᱚᱢᱵᱚᱱᱫᱷᱮ ᱵᱚ ᱵᱟᱰᱟᱭ ᱠᱮᱫᱟ᱾ ᱢᱮᱱᱠᱷᱟᱱ ᱱᱚᱣᱟ ᱠᱚ ᱟᱵᱚ ᱟᱨᱚ ᱢᱟᱱᱮ ᱜᱨᱟᱣᱩᱱᱰ ᱞᱮᱵᱮᱞ ᱫᱷᱟᱹᱨᱤᱡ ᱡᱩᱫᱤ ᱵᱚ ᱠᱳᱞ ᱫᱟᱲᱮᱭᱟᱜᱼᱟ ᱱᱚᱣᱟ ᱵᱟᱨᱛᱟ, ᱡᱮ ᱫᱷᱚᱨᱚᱢ ᱨᱮᱱᱟᱜ ᱢᱩᱞᱞᱚ ᱫᱚ ᱪᱮᱫ ᱠᱟᱱᱟ᱾ ᱡᱮᱭᱥᱮ ᱟᱹᱵᱤᱱ ᱵᱤᱱ ᱞᱟᱹᱭ ᱠᱮᱫᱟ, ᱵᱮᱝᱜᱚᱞᱤ ᱠᱚ ᱡᱚᱠᱷᱚᱱ ᱵᱮᱝᱜᱚᱞ ᱨᱮ ᱥᱟᱸᱜᱮ ᱪᱟᱹᱠᱨᱤ, ᱥᱟᱸᱜᱮ ᱯᱚᱞᱤᱴᱤᱠᱟᱞ ᱫᱚᱞ, ᱡᱚᱛᱚ ᱦᱚᱲ ᱠᱚ ᱞᱟᱹᱭᱟ ᱟᱢᱟᱨ ᱵᱟᱝᱞᱟ, আমাদের বাঙালি উন্নয়ন, বাংলার উন্নয়ন, বাঙালিদের উন্নয়ন করতে হবে। ᱱᱚᱜᱼᱚᱭ ᱡᱮ ᱵᱷᱟᱥᱟ, ᱢᱟᱱᱮ ᱨᱮᱜᱩᱞᱟᱨ ᱴᱤᱵᱷᱤ ᱠᱚᱨᱮ ᱠᱚ ᱟᱸᱡᱚᱢ ᱮᱫᱟ, ᱵᱤᱵᱷᱤᱱᱱᱚ ᱢᱟᱱᱮ ᱵᱤᱡᱮᱯᱤ ᱨᱤᱱᱤᱡ ᱡᱟᱦᱟᱸᱭ ᱢᱮᱱᱟᱭᱟ, ᱤᱝ ᱨᱤᱱᱤᱡ ᱥᱮ CPM ᱨᱤᱱᱤᱡ, ᱡᱟᱦᱟᱸ ᱞᱮᱠᱟᱱ ᱯᱚᱞᱤᱴᱤᱠᱟᱞ ᱫᱚᱞ ᱨᱮᱱ ᱦᱚᱲ ᱡᱮᱛᱮ ᱜᱮᱠᱚ ᱞᱟᱹᱭᱫᱟ, ᱟᱢᱟᱨ ᱵᱟᱝᱞᱟ, ᱟᱢᱨᱟ ᱵᱟঙᱟᱞᱤ, ᱟᱢᱨᱟ, ᱡᱮᱛᱮ ᱜᱮ ᱱᱚᱣᱟ ᱠᱟᱛᱷᱟ ᱪᱚᱨᱪᱟᱜ ᱠᱟᱱᱟ᱾ ᱢᱮᱱᱠᱷᱟᱱ ᱡᱷᱟᱲᱠᱷᱚᱸᱰ ᱨᱮ ᱥᱮ ᱟᱹᱫᱤᱵᱟᱹᱥᱤ ᱠᱚ ᱱᱚᱣᱟ ᱪᱮᱫᱟᱜ ᱵᱟᱠᱚ ᱞᱟᱹᱭᱫᱟ? ᱟᱹᱵᱤᱱ ᱡᱟᱦᱟᱸ ᱱᱤᱛ ᱵᱤᱱ ᱨᱚᱲ ᱠᱟᱱᱟ ᱡᱮ ᱟᱹᱫᱤᱵᱟᱹᱥᱤᱨ ᱩᱱᱱᱚᱭᱚᱱ, ᱡᱷᱟᱲᱠᱷᱚᱸᱰᱮᱨ ᱩᱱᱱᱚᱭᱚᱱ, ᱟᱹᱫᱤᱵᱟᱹᱥᱤ ᱮᱠᱛᱟ, ᱟᱹᱫᱤᱵᱟᱹᱥᱤ ᱡᱩᱢᱤᱫ, ᱱᱚᱜᱼᱚ ᱱᱚᱣᱟ ᱠᱟᱛᱷᱟ ᱪᱮᱫᱟᱜ ᱵᱟᱭ ᱦᱩᱭᱩᱜ ᱠᱟᱱᱟ? ᱟᱨ ᱱᱚᱣᱟ ᱱᱤᱛ ᱵᱚ ᱪᱚᱨᱪᱟᱭᱮᱫ ᱠᱷᱟᱱ, ᱱᱤᱛ ᱫᱚ ᱠᱤᱱᱛᱩ ᱚᱱᱟ ᱡᱩᱢᱤᱫ ᱫᱟᱲᱮ ᱵᱚ ᱫᱤᱥᱟᱹᱭᱮᱫ ᱜᱮᱭᱟ ᱟᱨ ᱡᱩᱢᱤᱫ ᱛᱮᱭᱟᱨᱚᱜ ᱠᱟᱱ ᱜᱮᱭᱟ᱾ ᱮᱠᱫᱚᱢ ᱯᱟᱨᱯᱷᱮᱠᱴ ᱡᱟᱭᱜᱟ ᱨᱮᱵᱚ ᱦᱮᱡ ᱟᱠᱟᱱᱟ ᱱᱤᱛ ᱠᱟᱹᱢᱤ ᱦᱚᱨᱟ ᱨᱮ᱾ ᱟᱫᱚ ᱱᱤᱛᱚᱜ ᱡᱩᱫᱤ ᱡᱷᱟᱲᱠᱷᱚᱸᱰ ᱦᱚᱸ ᱟᱹᱫᱤᱵᱟᱹᱥᱤ, ᱱᱚᱜᱼᱚ ᱱᱚᱣᱟ ᱠᱟᱛᱷᱟ ᱡᱟᱹᱥᱛᱤ ᱵᱚ ᱪᱮᱥᱴᱟᱭᱟ᱾ ᱠᱟᱱᱟ ᱯᱟᱞᱮ᱾ ᱦᱮᱞᱳ, ᱥᱟᱨ, ᱟᱸᱡᱚᱢᱚᱜ ᱠᱟᱱᱟ? ᱦᱳᱭ, ᱦᱳᱭ᱾ ᱟᱫᱚ ᱥᱟᱨ, ᱦᱚᱸᱜᱼᱚ ᱱᱚᱣᱟ ᱟᱵᱚ ᱱᱤᱛ ᱟᱹᱫᱤᱵᱟᱹᱥᱤ ᱛᱟᱞᱟᱨᱮ ᱦᱚᱸᱜᱼᱚᱭ ᱡᱮ ᱟᱞᱮ ᱟᱹᱫᱤᱵᱟᱹᱥᱤ, ᱟᱞᱮᱭᱟᱜ ᱟᱹᱫᱤᱵᱟᱹᱥᱤ ᱩᱱᱱᱚᱭᱚᱱ, ᱦᱚᱸᱜᱼᱚ ᱱᱚᱣᱟ ᱡᱟᱹᱥᱛᱤ ᱵᱚ ᱨᱚᱲᱮᱫ ᱠᱷᱟᱹᱛᱤᱨ ᱱᱤᱛ ᱫᱚ ᱠᱟᱹᱡ ᱠᱟᱹᱡ ᱛᱮ ᱠᱤᱱᱛᱩ ᱨᱟᱡᱽᱱᱳᱭᱛᱤᱠ ᱫᱚᱞ ᱠᱚᱦᱚᱸ ᱱᱚᱜᱼᱚᱭ ᱡᱟᱦᱟᱸ ᱤᱝᱨᱮᱡᱤ ᱯᱮᱯᱟᱨ ᱨᱮᱦᱚᱸ ᱠᱚ ᱮᱢ ᱠᱮᱫᱟ ᱡᱮ ᱜᱨᱤᱦᱚᱢᱚᱱᱛᱨᱤ ᱠᱚ ᱥᱟᱶ ᱠᱤᱪᱷᱩ ᱜᱟᱱ ᱯᱚᱞᱤᱴᱤᱠᱟᱞ ᱫᱚᱞ ᱛᱮᱦᱮᱧ ᱠᱚ ᱧᱟᱯᱟᱢ ᱠᱟᱱᱟ᱾ ᱟᱫᱚ ᱛᱮᱦᱮᱧ ᱡᱩᱫᱤ ᱵᱷᱟᱨᱚᱛ ᱡᱟᱠᱟᱛ ᱟᱵᱚ ᱱᱚᱣᱟ ᱠᱟᱛᱷᱟ ᱪᱚᱨᱪᱟᱭᱟᱵᱚ ᱡᱮ ᱟᱞᱮ ᱟᱹᱫᱤᱵᱟᱹᱥᱤ, ᱟᱞᱮᱭᱟᱜ ᱩᱱᱱᱚᱭᱚᱱ ᱫᱚᱨᱠᱟᱨ, ᱟᱞᱮᱭᱟᱜ ᱨᱟᱡᱽᱡᱚ ᱟᱨᱦᱚᱸ ᱰᱮᱵᱷᱞᱚᱯ ᱫᱚᱨᱠᱟᱨ, ᱱᱚᱜᱼᱚᱭ ᱡᱮ ᱟᱹᱫᱤᱵᱟᱹᱥᱤ ᱵᱟᱨ ᱵᱟᱨ ᱵᱚ ᱨᱚᱲᱟ, ᱡᱮᱢᱚᱱ ᱵᱟᱝᱜᱟᱞᱤ ᱠᱚ ᱞᱟᱹᱭᱫᱟ ᱟᱞᱮ ᱵᱟᱝᱜᱟᱞᱤ, ᱵᱟᱝᱜᱟᱞᱤ ᱥᱨᱮᱥᱴᱷᱚ, ᱵᱟᱝᱜᱟᱞᱤ, ᱱᱚᱜᱼᱚᱭ ᱡᱮ ᱱᱚᱝᱠᱟᱱᱟᱜ ᱠᱟᱛᱷᱟ ᱟᱵᱚ ᱦᱚᱸᱵᱚ ᱪᱮᱫ ᱠᱷᱟᱱ, ᱟᱵᱚ ᱦᱚᱸ ᱜᱨᱟᱣᱩᱱᱰ ᱞᱮᱵᱮᱞ ᱨᱮ, ᱛᱟᱦᱚᱞᱮ ᱠᱤᱱᱛᱩ ᱢᱤᱫᱴᱟᱝ ᱟᱹᱰᱤ ᱢᱟᱨᱟᱝ ᱢᱤᱫᱴᱮᱱ ᱡᱩᱢᱤᱫ ᱫᱟᱲᱮ ᱵᱚ ᱛᱮᱭᱟᱨᱚᱜᱼᱟ᱾ ᱟᱨ ᱟᱵᱚᱣᱟᱜ ᱡᱟᱦᱟᱸ ᱡᱷᱟᱲᱠᱷᱚᱸᱰ ᱯᱚᱱᱚᱛ ᱵᱤᱨ ᱵᱟᱱᱴᱟ ᱠᱚᱠᱚ ᱞᱟᱹᱲᱦᱟᱹᱭ ᱠᱟᱛᱮ ᱠᱚ ᱟᱹᱜᱩ ᱞᱮᱫ ᱵᱚᱱᱟ, ᱱᱚᱣᱟ ᱦᱚᱸᱵᱚ ᱵᱟᱧᱪᱟᱣ ᱫᱟᱲᱮᱭᱟᱜᱼᱟ᱾ ᱛᱚ ᱢᱩᱞ ᱵᱤᱥᱚᱭ ᱫᱚ ᱟᱵᱚᱣᱟᱜ ᱡᱟᱦᱟᱸ ᱴᱨᱟᱠ ᱢᱮᱱᱟᱜᱼᱟ, ᱡᱟᱦᱟᱸ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱡᱤ ᱵᱟᱧᱪᱟᱣ ᱨᱮᱱᱟᱜ ᱨᱚᱲ, ᱱᱚᱣᱟ ᱠᱤᱱᱛᱩ ᱜᱨᱟᱣᱩᱱᱰ ᱞᱮᱵᱮᱞ ᱫᱷᱟᱹᱨᱤᱡ ᱨᱚᱲ ᱤᱫᱤᱭᱟᱜ ᱦᱩᱭᱩᱜᱼᱟ᱾ ᱛᱮᱦᱮᱧ ᱨᱤᱯᱳᱨᱴ ᱞᱮᱠᱟᱛᱮ ᱟᱹᱞᱤᱧ ᱢᱤᱫᱴᱮᱱ ᱜᱟᱛᱮ ᱢᱤᱫ ᱥᱟᱶᱛᱮ ᱚᱞᱪᱤᱠᱤ ᱥᱮᱬᱟ ᱞᱤᱧ ᱥᱮᱱ ᱞᱮᱱᱟ, ᱧᱩᱛᱩᱢ ᱛᱟᱭ ᱥᱚᱦᱚᱫᱮᱵ ᱢᱩᱨᱢᱩ᱾ ᱩᱱᱤ ᱠᱚ ᱛᱮᱦᱮᱧ ᱞᱤᱧ ᱧᱟᱯᱟᱢ ᱮᱱᱟ ᱟᱪᱠᱟ ᱜᱮ᱾ ᱛᱮᱦᱮᱧ ᱡᱚᱠᱷᱚᱱ ᱥᱮᱸᱜᱮᱞᱟᱜ ᱵᱤᱪᱟᱹᱨ ᱞᱤᱧ ᱥᱟᱢᱟᱝ ᱟᱫᱮᱭᱟ, ᱟᱹᱰᱤ ᱢᱚᱸᱡᱽ ᱛᱮ ᱥᱟᱯᱳᱨᱴ ᱠᱮᱫᱟᱭ, ᱮᱵᱚᱝ ᱟᱡ ᱨᱮᱱ ᱯᱩᱞᱤᱥ ᱨᱤᱱᱤᱡ ᱥᱴᱟᱯ ᱠᱟᱱᱟᱭ᱾ ᱟᱡ ᱮ ᱞᱟᱹᱭ ᱠᱮᱫᱟ ᱡᱮ ᱟᱹᱞᱤᱧ ᱥᱟᱶ ᱡᱮᱛᱮ ᱯᱩᱞᱤᱥ 50-60 ᱡᱚᱱ ᱢᱮᱱᱟᱜ ᱠᱚᱣᱟ ᱜᱟᱛᱮ ᱥᱩᱢᱩᱝ ᱟᱨᱠᱤ, ᱢᱟᱱᱮ ᱚᱯᱷᱤᱥ ᱠᱟᱪᱷᱟᱨᱤ ᱠᱚᱨᱮ, ᱟᱹᱞᱤᱧ ᱦᱚᱸ ᱱᱚᱣᱟ ᱵᱟᱨᱛᱟ ᱞᱤᱧ ᱮᱢᱟ ᱠᱚᱣᱟ ᱟᱨ ᱵᱳᱭᱴᱷᱚᱠ ᱞᱮ ᱫᱚᱦᱚᱭᱟ᱾ ᱚᱱᱠᱟᱜᱮ ᱠᱮᱞᱠᱟᱴᱟ ᱯᱩᱞᱤᱥ ᱨᱮᱱ ᱡᱟᱦᱟᱸᱭ ᱠᱚᱲᱟ ᱠᱤᱪᱷᱩ ᱫᱤᱱ ᱢᱟᱲᱟᱝ ᱟᱹᱞᱤᱧᱮ ᱯᱷᱳᱱ ᱟᱫ ᱞᱤᱧ ᱛᱟᱦᱮᱸᱫ, ᱩᱱᱠᱩ ᱚᱱᱟ ᱡᱟᱦᱟᱸ ᱠᱳᱞᱠᱟᱛᱟ ᱢᱟᱜ ᱢᱚᱬᱮ ᱦᱩᱭᱩᱜ ᱜᱮᱭᱟ, ᱚᱸᱰᱮ ᱠᱚ ᱫᱩᱲᱩᱵ ᱞᱟᱹᱜᱤᱫᱚᱜ ᱠᱟᱱᱟ᱾ ᱟᱨ ᱤᱢᱤᱰᱤᱭᱮᱴᱞᱤ ᱥᱟᱢᱱᱮ ᱥᱚᱯᱛᱟᱦᱚ ᱨᱮ ᱫᱩᱲᱩᱵ ᱨᱮᱱᱟᱜ ᱠᱟᱛᱷᱟ ᱵᱟᱨᱛᱟ ᱪᱟᱞᱟᱜ ᱠᱟᱱᱟ, ᱡᱟᱦᱟᱸ ᱵᱤᱱ ᱞᱟᱹᱭ ᱞᱮᱫᱟ ᱡᱮ ᱤᱢᱤᱰᱤᱭᱮᱴᱞᱤ ᱚᱸᱰᱮ ᱢᱤᱫᱴᱮᱱ ᱤᱭᱟᱹ ᱛᱮᱭᱟᱨ᱾ ᱟᱫᱚ ᱱᱚᱣᱟ ᱠᱚ ᱧᱮᱞ ᱧᱟᱢᱚᱜ ᱠᱟᱱᱟ, ᱟᱵᱚᱨᱮᱱ ᱡᱟᱦᱟᱸ ᱛᱤᱱᱟᱹᱜ ᱞᱤᱰᱟᱨ ᱢᱮᱱᱟᱜ ᱵᱚᱱᱟ, ᱟᱵᱚ ᱡᱩᱫᱤ ᱥᱚᱴᱷᱤᱠ ᱞᱮᱠᱟᱛᱮ, ᱱᱚᱜᱼᱚᱭ ᱡᱮᱢᱚᱱ ᱜᱚᱱᱮᱥ ᱜᱚᱢᱠᱮ ᱨᱚᱲ ᱠᱮᱫ ᱞᱮᱠᱟ, ᱱᱚᱝᱠᱟᱱᱟᱜ ᱵᱟᱨᱛᱟ ᱤᱫᱤ ᱠᱟᱛᱮ ᱡᱟᱦᱟᱸᱭ ᱴᱷᱮᱱ ᱜᱮᱵᱚ ᱥᱮᱱᱚᱜᱼᱟ, ᱩᱱᱤ ᱫᱚ ᱵᱟᱭ ᱨᱩᱣᱟᱹᱲ ᱵᱚᱱᱟᱭ᱾ ᱡᱮᱛᱮ ᱠᱟᱛᱷᱟ ᱟᱵᱚᱣᱟᱜ ᱫᱚ ᱥᱟᱹᱨᱤ ᱠᱟᱛᱷᱟ ᱠᱟᱱᱟ, ᱱᱚᱰᱮ ᱫᱚ ᱠᱳᱱᱳ ᱢᱟᱱᱮ ᱪᱷᱚᱞ ᱪᱟᱹᱛᱩᱨᱤ ᱠᱟᱛᱷᱟ ᱜᱮ ᱵᱟᱹᱱᱩᱜᱼᱟ᱾ ᱡᱟᱦᱟᱸ ᱫᱚ ᱮᱴᱟᱜ ᱥᱚᱝᱜᱚᱴᱷᱚᱱ, ᱱᱚᱜᱼᱚᱭ ᱠᱷᱟᱹᱱᱤᱠ ᱞᱟᱦᱟ ᱵᱤᱱ ᱞᱟᱹᱭ ᱠᱮᱫᱟ, ᱚᱱᱮ ᱡᱮ ᱱᱚᱱ ᱯᱚᱞᱤᱴᱤᱠᱟᱞ ᱥᱚᱵᱫᱚ ᱠᱚ ᱠᱷᱟᱸᱡᱟᱣ ᱠᱟᱫᱟ, ᱚᱱᱟᱨᱮ ᱢᱩᱞ ᱠᱟᱨᱚᱱ ᱜᱮ ᱦᱩᱭᱩᱜ ᱠᱟᱱᱟ, ᱠᱟᱨᱚᱱ ᱡᱮᱛᱮ ᱦᱚᱲ ᱜᱮ ᱯᱚᱞᱤᱴᱤᱠᱟᱞ ᱠᱟᱛᱷᱟ ᱨᱚᱲ ᱞᱮᱠᱷᱟᱡ ᱜᱮ ᱢᱤᱫᱴᱮᱱ ᱵᱚᱛᱚᱨᱟᱱᱟᱜ ᱢᱤᱫᱴᱮᱱ ᱵᱤᱥᱚᱭ ᱛᱤᱸᱜᱩᱱ ᱜᱮᱭᱟ᱾ ᱡᱮ ᱤᱧ ᱛᱟᱦᱞᱮ ᱡᱟᱦᱟᱱᱟᱜ ᱢᱤᱫᱴᱮᱱ ᱠᱟᱞᱟᱨᱤᱧ ᱦᱤᱡᱩᱜ ᱠᱟᱱᱟ, ᱟᱫᱚ ᱚᱱᱟ ᱠᱟᱞᱟᱨᱤᱧ ᱦᱮᱡ ᱞᱮᱠᱷᱟᱡ ᱡᱟᱦᱟᱸ ᱞᱮᱠᱟᱛᱮ ᱴᱟᱨᱜᱮᱴ ᱤᱧᱟ᱾ ᱟᱫᱚ ᱱᱚᱣᱟ ᱠᱟᱨᱚᱱ ᱛᱮᱜᱮ ᱠᱤᱱᱛᱩ ᱩᱱᱠᱩ ᱴᱷᱮᱱ ᱦᱚᱲ ᱫᱚ ᱡᱟᱹᱥᱛᱤ ᱢᱮᱱᱟᱜ ᱠᱚᱣᱟ, ᱩᱱᱠᱩᱣᱟᱜ ᱠᱳᱱᱳ ᱵᱤᱪᱟᱹᱨ ᱜᱮ ᱵᱟᱹᱱᱩᱜᱼᱟ᱾ ᱟᱥᱮᱠᱟ ᱪᱮᱫ ᱵᱤᱪᱟᱹᱨ ᱛᱟᱭ? ᱱᱤᱛ ᱦᱚᱸ ᱞᱟᱹᱭ ᱫᱟᱭ ᱦᱟᱺᱰᱤ ᱵᱚᱱ ᱪᱚᱰᱚᱨᱟ, ᱦᱟᱺᱰᱤ ᱵᱚᱱ ᱧᱩ ᱦᱚᱪᱚ ᱠᱚᱣᱟ, ᱦᱟᱺᱰᱤ ᱪᱷᱟᱲᱟ ᱟᱵᱚᱣᱟᱜ ᱟᱭᱰᱮᱱᱴᱤᱴᱤ ᱵᱟᱹᱱᱩᱜᱼᱟ᱾ ᱟᱨᱮ ᱥᱟᱱᱛᱟᱲ ᱥᱮ ᱟᱹᱫᱤᱵᱟᱹᱥᱤᱭᱟᱜ ᱫᱚ ᱦᱟᱺᱰᱤ ᱛᱮᱜᱮ ᱩᱯᱨᱩᱢ ᱛᱟᱦᱮᱸ ᱠᱟᱱᱟ᱾ ᱟᱵᱚᱣᱟᱜ ᱫᱚᱝ ᱢᱮᱱᱟᱜᱼᱟ, ᱞᱟᱜᱽᱲᱮ ᱢᱮᱱᱟᱜᱼᱟ, ᱛᱤᱱᱟᱹᱜ ᱞᱟᱭᱼᱞᱟᱠᱪᱟᱨ, ᱛᱤᱱᱟᱹᱜ ᱮᱱᱮᱡ ᱥᱮᱨᱮᱧ, ᱛᱤᱱᱟᱹᱜ ᱵᱮᱥ ᱡᱤᱱᱤᱥ ᱠᱚ ᱢᱮᱱᱟᱜᱼᱟ, ᱚᱱᱟ ᱠᱚᱫᱚ ᱵᱟᱠᱚ ᱨᱚᱲ ᱮᱫᱟ᱾ ᱱᱩᱠᱩ ᱢᱟᱹᱡᱷᱤ ᱯᱟᱨᱜᱟᱱᱟ ᱢᱚᱦᱚᱞᱟᱜ ᱦᱚᱸ ᱰᱟᱰᱚᱢ ᱠᱚ ᱨᱚᱲ ᱮᱫᱟ, ᱰᱟᱰᱚᱢ ᱠᱚᱣᱟ ᱵᱚ, ᱡᱳᱨ ᱡᱚᱵᱚᱥᱛᱤ ᱠᱚᱣᱟ ᱵᱚ᱾ ᱱᱤᱛ ᱦᱚᱸ ᱢᱳᱨ ᱡᱚᱝᱜᱚᱞᱯᱩᱨ ᱨᱮᱱ ᱩᱱᱠᱩ ᱦᱚᱲ ᱠᱚ ᱵᱟᱨ ᱠᱟᱜ ᱠᱚᱣᱟ᱾ ᱚᱠᱚᱭᱟᱜ ᱟᱹᱭᱤᱱ ᱛᱮ? ᱚᱠᱟ ᱟᱹᱭᱤᱱ ᱛᱮ? ᱢᱮᱱᱠᱷᱟᱱ ᱩᱱᱠᱩ ᱫᱚ ᱵᱟᱰᱟᱭᱟᱠᱚ ᱡᱮ ᱮᱲᱮ ᱛᱟᱞᱟᱛᱮ ᱟᱵᱚ ᱦᱚᱲ ᱵᱚ ᱵᱩᱞᱟᱹᱣ ᱫᱚᱦᱚ ᱞᱮᱠᱷᱟᱡ ᱟᱵᱚ ᱠᱤᱪᱷᱩ ᱡᱩᱲᱩ ᱵᱚ ᱧᱟᱢᱟ᱾ ᱟᱨ ᱨᱟᱡᱽᱱᱤᱛᱤ ᱩᱱᱠᱩ ᱥᱟᱶ ᱠᱟᱹᱴᱤᱡ ᱵᱚ ᱫᱟᱞᱟᱞᱤᱜᱼᱟ, ᱪᱟᱢᱪᱟᱜᱤᱨᱤᱭᱟ ᱵᱚ, ᱠᱤᱪᱷᱩ ᱡᱩᱲᱩ ᱵᱚ ᱧᱟᱢᱟ᱾ ᱱᱩᱠᱩᱣᱟᱜ ᱫᱚ ᱱᱤᱭᱟᱹ ᱜᱮ ᱦᱩᱭᱩᱜ ᱠᱟᱱᱟ ᱵᱤᱪᱟᱹᱨ᱾ ᱢᱮᱱᱠᱷᱟᱱ ᱱᱚᱣᱟ ᱵᱮᱜᱚᱨ ᱟᱫᱚ ᱩᱱᱠᱩᱣᱟᱜ ᱫᱚ ᱵᱤᱪᱟᱹᱨ ᱵᱟᱹᱱᱩᱜᱼᱟ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱨᱟᱥᱛᱟᱭ ᱟᱹᱜᱩ ᱠᱮᱫ ᱵᱚᱱᱟᱭ, ᱥᱟᱢᱟᱝ ᱠᱮᱫ ᱵᱚᱱᱟᱭ, ᱱᱚᱣᱟ ᱠᱤᱱᱛᱩ ᱟᱠᱚ ᱦᱚᱸᱠᱚ ᱵᱟᱰᱟᱭ ᱠᱟᱜ ᱜᱮᱭᱟ ᱡᱮ ᱜᱟᱯᱟ ᱦᱤᱞᱳᱜ ᱩᱱᱠᱩ ᱫᱚ ᱵᱟᱠᱚ ᱠᱟᱹᱢᱤᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱨᱮᱫᱚ ᱪᱮᱫ ᱛᱮᱠᱚ ᱦᱮᱡ ᱦᱩᱭᱩᱜ ᱛᱟᱠᱚᱣᱟ? ᱡᱟᱦᱟᱸᱭ ᱢᱚᱦᱚᱞ ᱵᱟᱞᱟ, ᱟᱥᱮᱠᱟ ᱵᱟᱞᱟ, ᱡᱮᱛᱮ ᱜᱮᱠᱚ ᱦᱤᱡᱩᱜ ᱜᱮᱭᱟ᱾ ᱛᱚ ᱚᱠᱚᱭ ᱜᱩᱡᱩᱜ ᱮ ᱵᱩᱡᱷᱟᱹᱣᱮᱭᱟ? ᱚᱠᱚᱭ ᱫᱷᱚᱨᱚᱢ ᱟᱫ ᱮ ᱵᱩᱡᱷᱟᱹᱣᱮᱭᱟ? ᱚᱠᱚᱭ ᱦᱚᱸ ᱵᱟᱝ᱾ ᱡᱮᱛᱮ ᱜᱮᱠᱚ ᱦᱤᱡᱩᱜᱼᱟ᱾ ᱠᱤᱱᱛᱩ ᱟᱵᱚᱨᱮᱱ ᱡᱟᱦᱟᱸ ᱛᱤᱱᱟᱹᱜ ᱞᱤᱰᱟᱨ ᱢᱮᱱᱟᱜ ᱠᱚᱣᱟ, ᱱᱤᱛ ᱱᱚᱣᱟ ᱟᱵᱚ ᱴᱷᱮᱱ ᱱᱚᱣᱟ ᱢᱤᱫᱴᱮᱱ ᱪᱮᱞᱮᱧᱡᱽ ᱞᱮᱠᱟ ᱟᱨ ᱫᱨᱤᱲᱚ ᱥᱚᱝᱠᱚᱞᱯᱚ ᱞᱮᱠᱟ ᱡᱮ ᱟᱵᱚ ᱵᱚ ᱫᱟᱲᱮᱭᱟᱜ ᱜᱮᱭᱟ᱾ ᱥᱟᱞᱠᱷᱟᱱ ᱜᱚᱢᱠᱮ ᱡᱚᱠᱷᱚᱱ ᱛᱤᱸᱜᱩ ᱠᱮᱴᱮᱡ ᱨᱮ ᱢᱮᱱᱟᱭᱟ, ᱩᱱᱤ ᱞᱮᱠᱟᱱ ᱦᱚᱲ, ᱢᱟᱱᱮ ᱵᱚᱸᱜᱟ ᱞᱮᱠᱟᱱ ᱦᱚᱲ ᱡᱚᱠᱷᱚᱱ ᱠᱮᱴᱮᱡ ᱥᱟᱺᱦᱤᱡ ᱢᱮᱱᱟᱭᱟ, ᱟᱵᱚ ᱪᱮᱫᱟᱜ ᱵᱟᱵᱚ ᱠᱚᱨᱟᱣ ᱫᱟᱲᱮᱭᱟᱜᱼᱟ? ᱪᱮᱫᱟᱜ ᱵᱟᱵᱚ ᱡᱤᱛᱠᱟᱹᱨ ᱫᱟᱲᱮᱭᱟᱜᱼᱟ? ᱫᱟᱲᱮᱭᱟᱜᱼᱟ ᱵᱚ᱾ ᱱᱚᱜᱼᱚ ᱱᱚᱝᱠᱟᱱᱟᱜ ᱢᱤᱫᱴᱮᱱ ᱢᱚᱱᱮ ᱥᱚᱝᱠᱚᱞᱯᱚ ᱫᱚᱦᱚ ᱠᱟᱛᱮ ᱡᱩᱫᱤ ᱵᱚ ᱰᱳᱨ ᱴᱩ ᱰᱳᱨ, ᱟᱹᱰᱤ ᱢᱟᱱᱮ ᱠᱟᱹᱴᱤᱡ ᱤᱧ ᱞᱟᱹᱭᱟ, ᱱᱩᱭ ᱟᱞᱮ ᱞᱚᱠᱠᱷᱤᱱᱟᱨᱟᱭᱚᱱ ᱠᱤᱥᱠᱩ ᱜᱚᱢᱠᱮᱭᱟᱜ ᱠᱟᱛᱷᱟ ᱠᱟᱹᱡ ᱞᱤᱧ ᱞᱟᱹᱭ ᱞᱮᱜᱮ᱾ ᱱᱚᱝᱠᱟᱱ ᱡᱩᱫᱤ ᱵᱚ ᱠᱤᱪᱷᱩ ᱜᱟᱱ ᱦᱚᱲ ᱵᱚ ᱠᱟᱹᱢᱤᱭᱟ, ᱟᱹᱰᱤ ᱢᱚᱡᱽ ᱛᱮ ᱟᱨᱚ ᱵᱟᱹᱲᱛᱤᱜᱼᱟ᱾ ᱠᱟᱨᱚᱱ ᱛᱮᱦᱮᱧ ᱦᱩᱜᱽᱞᱤ ᱨᱮ ᱡᱟᱦᱟᱸ ᱨᱮ ᱥᱮᱱ ᱠᱟᱱᱟᱭ ᱦᱚᱨᱤᱯᱟᱞ ᱵᱞᱚᱠ, ᱯᱨᱟᱭ 25 ᱛᱷᱮᱠᱮ 30 ᱠᱤᱞᱳᱢᱤᱴᱟᱨ ᱥᱟᱭᱠᱮᱞ ᱛᱮ ᱥᱮᱱ ᱠᱟᱱᱟᱭ, ᱟᱨ ᱚᱸᱰᱮ ᱚᱱᱟ ᱜᱟᱞᱢᱟᱨᱟᱣ ᱠᱚᱭ ᱥᱟᱯᱲᱟᱣ ᱮᱫᱟᱭ᱾ ᱛᱟᱦᱚᱞᱮ ᱱᱚᱜᱼᱚᱭ ᱡᱮ ᱫᱩᱞᱟᱹᱲ ᱥᱚᱢᱟᱡᱽ ᱪᱮᱛᱟᱱ, ᱫᱷᱚᱨᱚᱢ ᱪᱮᱛᱟᱱ, ᱛᱮᱦᱮᱧ 19 ᱠᱤᱞᱳᱢᱤᱴᱟᱨ, 20 ᱠᱤᱞᱳᱢᱤᱴᱟᱨ ᱟᱡ ᱥᱟᱭᱠᱮᱞ ᱛᱮ ᱪᱟᱞᱟᱜ ᱠᱟᱱᱟᱭ, ᱡᱟᱦᱟᱸ ᱵᱟᱝ ᱡᱟᱦᱟᱸ ᱨᱮ ᱟᱛᱳ ᱨᱮ ᱢᱤᱴᱤᱝ ᱮᱫᱟᱭ᱾ ᱟᱫᱚ ᱱᱚᱝᱠᱟᱱ ᱫᱩᱞᱟᱹᱲ ᱥᱟᱨᱥᱟᱣ ᱞᱮᱠᱷᱟᱡ ᱜᱮ ᱥᱮᱸᱜᱮᱞ ᱨᱮᱱ ᱠᱚᱨᱢᱤ ᱠᱚᱣᱟᱜ, ᱛᱟᱦᱚᱞᱮ ᱟᱹᱰᱤ ᱞᱟᱜᱮ ᱱᱚᱣᱟ ᱠᱟᱹᱢᱤ ᱦᱚᱸ ᱥᱚᱢᱯᱩᱨᱱᱚᱜ ᱛᱟᱵᱚᱱᱟ᱾ ᱟᱹᱰᱤ ᱡᱳᱨ ᱠᱮ ᱥᱟᱛ ᱱᱚᱣᱟ ᱠᱟᱹᱢᱤ ᱵᱚ ᱮᱦᱚᱵ ᱠᱟᱫᱟ, ᱟᱨᱦᱚᱸ ᱠᱟᱹᱴᱤᱡ ᱥᱯᱤᱰ ᱵᱚ ᱵᱟᱹᱲᱛᱤ ᱢᱟ᱾ ᱥᱟᱱᱟᱢ ᱠᱚᱜᱮ ᱤᱧᱟᱹᱜ ᱱᱮᱦᱚᱨ, ᱡᱚᱦᱟᱨ᱾ ᱦᱮᱸ, ᱡᱚᱦᱟᱨ᱾